ᱥᱟᱬᱦᱟ ᱥᱮᱞᱮᱫ ᱡᱚᱦᱟᱨ᱾ ᱤᱧᱟᱹᱜ ᱩᱯᱨᱩᱢ ᱫᱚ ᱥᱟᱨᱱᱟ ᱫᱷᱚᱨᱚᱢ, ᱫᱷᱚᱨᱚᱢ ᱜᱩᱨᱩ ᱤᱧ ᱫᱩᱧ ᱪᱮᱞᱟ ᱠᱟᱱᱟ, ᱥᱩᱥᱤᱞ ᱢᱩᱨᱢᱩ ᱩᱯᱨᱩᱢ ᱛᱤᱧ᱾ ᱢᱟ ᱮᱸᱜᱟᱧ ᱠᱚ ᱟᱯᱩᱧ ᱠᱚ, ᱛᱮᱦᱮᱧ ᱫᱩᱧ ᱢᱮᱱ ᱛᱟᱵᱚᱱᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞ ᱟᱠᱟᱫ ᱥᱟᱨᱱᱟ ᱫᱷᱚᱨᱚᱢ ᱦᱤᱛᱟᱹᱞ ᱠᱷᱚᱱ ᱜᱮ ᱦᱤᱛᱟᱹᱞ ᱡᱟᱦᱟᱸᱭ ᱚᱞ ᱟᱠᱟᱫ, ᱚᱸᱰᱮ ᱠᱷᱚᱱᱟᱜ ᱤᱧ ᱢᱮᱱᱮᱫ, ᱛᱮᱦᱮᱧ ᱫᱚ ᱯᱤᱞᱪᱩ ᱛᱟᱹᱠᱤᱱ ᱠᱤᱱ ᱫᱚᱦᱚ ᱧᱟᱢᱚᱜ ᱦᱚᱨ ᱠᱤᱱ ᱧᱟᱢ ᱠᱮᱫ ᱡᱚᱠᱷᱮᱭᱟᱜ ᱠᱟᱛᱷᱟ᱾ ᱢᱤᱫ ᱡᱚᱠᱷᱮᱡ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱫᱚ ᱦᱤᱦᱤᱲᱤ ᱨᱮ ᱟᱸᱜ ᱥᱟᱨ ᱠᱟᱹᱯᱤ ᱧᱟᱧᱟᱢ ᱠᱤᱱ ᱫᱩᱨᱮᱱ᱾ ᱫᱷᱚᱨᱢᱚᱣᱟᱜ ᱞᱟᱹᱭ ᱞᱮᱠᱟ ᱛᱮᱜᱮ ᱯᱤᱞᱪᱩ ᱛᱟᱹᱠᱤᱱ ᱫᱚ ᱦᱤᱦᱤᱲᱤ ᱨᱮ ᱟᱸᱜ ᱥᱟᱨ ᱠᱟᱹᱯᱤ ᱧᱟᱧᱟᱢ ᱠᱤᱱ ᱫᱷᱩᱨᱮᱱ, ᱢᱟᱱᱮ ᱫᱷᱩᱨᱟᱹᱭᱮᱱ ᱟᱸᱜ ᱥᱟᱨ ᱠᱟᱹᱯᱤ ᱧᱟᱧᱟᱢ᱾ ᱦᱤᱦᱤᱲᱤ ᱡᱟᱦᱟᱸ ᱟᱹᱰᱤ ᱩᱥᱩᱞ ᱵᱩᱨᱩ, ᱚᱱᱟᱜᱮ ᱦᱤᱦᱤᱲᱤ ᱵᱚᱱ ᱢᱮᱛᱟᱜᱼᱟ᱾ ᱦᱤᱲᱤ ᱦᱤᱲᱤᱭᱟᱹ ᱜᱮ ᱦᱤᱦᱤᱲᱤ ᱫᱷᱤᱨᱤ ᱞᱮᱱ ᱛᱟᱭ ᱚᱱᱟ ᱵᱩᱨᱩ᱾ ᱚᱱᱟ ᱵᱟᱨ ᱡᱚᱠᱷᱮᱡ ᱩᱱᱠᱤᱱ ᱦᱤᱦᱤᱲᱤ ᱪᱮᱛᱟᱱ ᱠᱤᱱ ᱴᱩᱰᱟᱹᱝ ᱨᱟᱠᱟᱵ ᱮᱱ᱾ ᱦᱟᱦᱟᱲᱟ ᱜᱮ ᱚᱜᱽᱞᱤ ᱟᱨ ᱠᱟᱹᱯᱤ ᱠᱤᱱ ᱧᱟᱢ ᱠᱮᱫ᱾ ᱩᱱᱠᱤᱱ ᱦᱤᱦᱤᱲᱤ, ᱯᱤᱞᱪᱩ ᱛᱟᱹᱠᱤᱱ ᱦᱤᱦᱤᱲᱤ ᱠᱤᱱ, ᱦᱤᱲᱤ ᱦᱤᱲᱤᱭᱟᱹ ᱜᱮ ᱫᱷᱤᱨᱤ ᱞᱮᱱ ᱛᱟᱦᱮᱸᱫ, ᱡᱟᱦᱟᱸ ᱦᱤᱦᱤᱲᱤ ᱴᱩᱰᱟᱹᱝ ᱨᱟᱠᱟᱵ ᱱᱟᱠᱤᱱ ᱯᱤᱞᱪᱩ ᱛᱟᱹᱠᱤᱱ᱾ ᱦᱟᱦᱟᱲᱟ ᱜᱮ ᱚᱜᱽᱞᱤ, ᱦᱟᱦᱟᱲᱟ ᱢᱟᱱᱮ ᱟᱭᱢᱟ, ᱟᱹᱰᱤ ᱦᱟᱦᱟᱲᱟ ᱜᱮ ᱚᱜᱽᱞᱤ ᱟᱨ ᱠᱟᱹᱯᱤ ᱠᱤᱱ ᱧᱟᱢ ᱠᱮᱫ᱾ ᱚᱜᱽᱞᱤ ᱟᱨ ᱠᱟᱹᱯᱤ ᱠᱤᱱ ᱧᱟᱢ ᱠᱮᱫ ᱦᱤᱦᱤᱲᱤ ᱨᱮ᱾ ᱴᱩᱰᱟᱹᱝ ᱨᱟᱠᱟᱵ ᱱᱟᱠᱤᱱ ᱪᱮᱛᱟᱱ ᱡᱚᱠᱷᱚᱱ, ᱦᱤᱦᱤᱲᱤ ᱪᱮᱛᱟᱱ ᱚᱜᱽᱞᱤ ᱟᱨ ᱠᱟᱹᱯᱤ ᱠᱤᱱ ᱧᱟᱢ ᱠᱮᱫ ᱯᱮ ᱡᱚᱠᱷᱮᱡ᱾ ᱟᱢ ᱜᱚᱰ ᱟᱛᱮ ᱠᱚᱲᱟ ᱯᱤᱞᱪᱩ ᱨᱟᱹᱥᱠᱟᱹ ᱥᱟᱛᱞᱟᱜ ᱚᱜᱽᱞᱤ ᱟᱨ ᱠᱟᱹᱯᱤ ᱠᱤᱱᱮ ᱦᱟᱞᱟᱝ ᱨᱟᱠᱟᱵ ᱠᱮᱫ᱾ ᱠᱚᱲᱟ ᱯᱤᱞᱪᱩ ᱫᱷᱚᱨᱢᱚ ᱜᱚᱰ ᱟᱛᱮᱫ ᱜᱮ ᱚᱜᱽᱞᱤ ᱟᱨ ᱠᱟᱹᱯᱤᱭᱮ ᱦᱟᱞᱟᱝ ᱨᱟᱠᱟᱵ ᱠᱮᱫ᱾ ᱯᱩᱱ ᱡᱚᱠᱷᱮᱡ ᱚᱠᱟ ᱞᱮᱠᱟᱛᱮ ᱠᱷᱟᱱ ᱚᱱᱟ ᱠᱟᱹᱯᱤ ᱟᱨ ᱚᱜᱽᱞᱤ ᱪᱚᱞ ᱜᱟᱱᱚᱜᱼᱟ, ᱩᱱᱠᱤᱱ ᱚᱱᱟᱠᱤᱱ ᱫᱷᱤ ᱮᱫ᱾ ᱚᱠᱟ ᱞᱮᱠᱟᱛᱮ ᱱᱚᱣᱟ ᱚᱜᱽᱞᱤ ᱟᱨ ᱠᱟᱹᱯᱤ ᱪᱚᱞ ᱜᱟᱱᱚᱜᱼᱟ, ᱢᱟᱱᱮ ᱠᱟᱹᱢᱤ ᱜᱟᱱᱚᱜᱼᱟ, ᱪᱮᱫ ᱠᱟᱹᱢᱤ ᱨᱮ ᱜᱟᱱᱚᱜᱼᱟ, ᱚᱱᱟᱠᱤᱱ ᱫᱤᱥ ᱦᱩᱫᱤᱥ ᱡᱚᱝ ᱠᱟᱱ, ᱚᱱᱟᱠᱤᱱ ᱦᱩᱫᱤᱥ ᱡᱚᱝ ᱠᱟᱱ ᱢᱚᱬᱮ ᱡᱚᱠᱷᱮᱡ᱾ ᱟᱢ ᱜᱮᱢ ᱫᱤᱥᱟᱹ ᱟᱫ ᱠᱤᱱ, ᱟᱫᱚ ᱚᱱᱟ ᱞᱮᱠᱟᱛᱮ ᱠᱚᱲᱟ ᱯᱤᱞᱪᱩ ᱠᱟᱹᱯᱤ ᱛᱮᱫ ᱮ ᱰᱟᱸᱰᱚᱢ ᱢᱟᱲᱟᱝ ᱠᱮᱫ᱾ ᱫᱷᱚᱨᱢᱚ ᱜᱮᱭ ᱫᱤᱥᱟᱹ ᱟᱫ ᱠᱤᱱ, ᱟᱫᱚ ᱠᱚᱲᱟ ᱯᱤᱞᱪᱩ ᱟᱫᱚ ᱠᱟᱹᱯᱤ ᱛᱮᱫ ᱮ ᱰᱟᱸᱰᱚᱢ ᱢᱟᱲᱟᱝ ᱠᱮᱫ, ᱢᱟᱱᱮ ᱡᱟᱦᱟᱸ ᱠᱟᱹᱯᱤ ᱟᱫᱚ ᱚᱱᱟ ᱰᱟᱸᱰᱚᱢ ᱠᱮᱫᱟ, ᱵᱮᱱᱟᱣ ᱠᱮᱫ ᱛᱩᱨᱩᱭ ᱡᱚᱠᱷᱮᱡ᱾ ᱚᱱᱟᱛᱮ ᱠᱤᱱ ᱫᱚ ᱟᱨᱦᱚᱸ ᱢᱟᱫ ᱮ ᱢᱟᱜ ᱦᱮᱲ ᱠᱮᱫ᱾ ᱚᱱᱟ ᱢᱟᱫ ᱛᱮᱭ ᱵᱮᱱᱟᱣ ᱜᱟᱱ ᱠᱮᱫ ᱟᱜ ᱟᱨ ᱚᱜᱽᱞᱤ ᱥᱟᱨ᱾ ᱛᱚ ᱱᱚᱰᱮ ᱚᱱᱟᱛᱮ ᱠᱤᱱ ᱫᱚ ᱟᱨᱦᱚᱸ ᱢᱟᱫ ᱮ ᱢᱟᱜ ᱦᱮᱲ ᱠᱮᱫ᱾ ᱚᱱᱟ ᱠᱟᱹᱯᱤ ᱛᱮᱫ ᱛᱮ ᱟᱫᱚ ᱢᱟᱫ ᱮ ᱢᱟᱜ ᱦᱮᱲ ᱠᱮᱫ᱾ ᱚᱱᱟ ᱢᱟᱫ ᱛᱮᱭ ᱵᱮᱱᱟᱣ ᱜᱟᱱ ᱠᱮᱫ ᱟᱜ ᱟᱨ ᱚᱜᱽᱞᱤ ᱥᱟᱨ᱾ ᱢᱟ ᱮᱸᱜᱟᱧ ᱠᱚ ᱟᱹᱯᱩᱧ ᱠᱚ, ᱱᱚᱣᱟ ᱫᱚ ᱥᱟᱨᱱᱟ ᱫᱷᱚᱨᱚᱢ ᱦᱤᱛᱟᱹᱞᱟᱹᱭ ᱡᱟᱦᱟᱸ ᱵᱳᱭ ᱠᱷᱚᱱ ᱦᱤᱛᱟᱹᱞ ᱡᱟᱦᱟᱸ ᱯᱚᱛᱚᱵ, ᱚᱱᱟ ᱫᱚ ᱥᱟᱨᱱᱟ ᱫᱷᱚᱨᱚᱢ ᱯᱚᱛᱚᱵ ᱜᱮ ᱠᱟᱱᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞ ᱟᱠᱟᱫ᱾ ᱟᱨ ᱤᱧ ᱫᱚ ᱱᱚᱣᱟ ᱜᱩᱨᱩ ᱜᱚᱢᱠᱮ ᱚᱞᱪᱤᱠᱤ, ᱜᱩᱨᱩ ᱜᱚᱢᱠᱮ ᱯᱟᱸᱡᱟ ᱟᱹᱱᱤᱡ ᱜᱮ ᱟᱵᱚ ᱥᱟᱨᱱᱟ ᱫᱷᱚᱨᱚᱢ ᱫᱚᱨᱚᱦᱚᱜᱼᱟ᱾ ᱢᱟ ᱮᱸᱜᱟᱧ ᱠᱚ ᱟᱹᱯᱩᱧ ᱠᱚ ᱞᱟᱹᱭᱮᱫ ᱛᱟᱵᱚᱱᱟ ᱚᱞᱪᱤᱠᱤ ᱛᱮᱜᱮ᱾ ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱹᱪᱷᱤ ᱞᱮᱱᱠᱷᱟᱱ ᱧᱮᱞ ᱥᱚᱡᱷᱮ ᱥᱟᱢᱴᱟ ᱥᱚᱡᱷᱮ ᱛᱟᱵᱚᱱ ᱯᱮ ᱮᱸᱜᱟᱧ ᱠᱚ ᱟᱹᱯᱩᱧ ᱠᱚ᱾ ᱟᱨ ᱤᱧᱟᱹᱜ ᱠᱚᱱᱴᱟᱠᱴ ᱱᱚᱢᱵᱚᱨ ᱫᱚ, ᱤᱧᱟᱹᱜ ᱠᱚᱱᱴᱟᱠᱴ ᱱᱚᱢᱵᱚᱨ ᱡᱟᱦᱟᱸ ᱛᱚᱞᱟᱥ 7363039995, ᱳᱭᱮᱥᱴ ᱵᱮᱝᱜᱚᱞ WB ᱠᱷᱚᱱᱟᱜ ᱤᱧ ᱢᱮᱱᱮᱫ ᱛᱟᱵᱚᱱᱟ᱾ ᱢᱟ ᱮᱸᱜᱟᱧ ᱠᱚ ᱟᱹᱯᱩᱧ ᱠᱚ, ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱹᱪᱷᱤ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱥᱟᱱᱟᱢ ᱮᱸᱜᱟᱧ ᱠᱚ ᱟᱯᱩᱧ ᱠᱚ ᱥᱟᱬᱦᱟ ᱥᱮᱞᱮᱫ ᱡᱚᱦᱟᱨ ᱵᱟᱲᱟᱭ ᱦᱚᱪᱚ ᱠᱟᱛᱮ ᱱᱤᱛᱚᱜ ᱫᱚ ᱱᱚᱰᱮ ᱜᱮᱧ ᱢᱩᱪᱟᱹᱫᱮᱫ, ᱟᱨᱚ ᱛᱟᱭᱚᱢ ᱫᱟᱨᱟᱢᱤᱧ ᱨᱚᱲ ᱛᱟᱵᱚᱱᱟ᱾ ᱥᱟᱱᱟᱢ ᱮᱸᱜᱟᱧ ᱠᱚ ᱟᱯᱩᱧ ᱠᱚ ᱥᱟᱬᱦᱟ ᱥᱮᱞᱮᱫ ᱡᱚᱦᱟᱨ᱾